ᱨᱤᱱᱤᱡ ᱜᱚᱢᱠᱮ, ᱢᱟᱱᱮ ᱞᱚᱠᱠᱷᱤ ᱱᱟᱨᱟᱭᱚᱱ ᱠᱤᱥᱠᱩ ᱜᱚᱢᱠᱮ ᱡᱟᱦᱟᱸ ᱠᱟᱛᱷᱟᱭ ᱨᱚᱲ ᱨᱟᱠᱟᱵ ᱠᱮᱫ ᱜᱮᱭᱟ ᱡᱮ ᱟᱥᱮᱠᱟ ᱧᱩᱛᱩᱢᱟᱱ ᱢᱤᱫᱴᱮᱱ ᱜᱚᱱᱚ ᱥᱚᱝᱜᱚᱴᱷᱚᱱ, ᱡᱟᱦᱟᱸ ᱫᱚ 1925 ᱥᱟᱞ ᱨᱮ ᱚᱱᱟ ᱥᱚᱝᱜᱚᱴᱷᱚᱱ ᱵᱟᱝᱢᱟ ᱡᱟᱱᱟᱢ ᱮᱱᱟ, ᱩᱱᱤᱭᱟᱜ ᱵᱤᱪᱟᱹᱨ ᱫᱚ ᱱᱚᱝᱠᱟ ᱠᱟᱱᱟ ᱡᱮ ᱚᱱᱟ ᱥᱚᱢᱟᱡᱽ ᱵᱮᱵᱚᱥᱛᱷᱟ ᱵᱟᱭ ᱞᱟᱦᱟ ᱫᱟᱲᱮᱭᱟᱜ ᱠᱟᱱᱟ᱾ ᱡᱮ ᱩᱱᱤ ᱥᱚᱝᱜᱚᱴᱷᱚᱱ ᱛᱟᱞᱟ ᱛᱮᱜᱮ ᱠᱤᱱᱛᱩ ᱵᱷᱟᱨᱚᱛ ᱫᱤᱥᱚᱢ ᱨᱮ ᱡᱚᱛᱚ ᱠᱷᱚᱱ ᱢᱟᱨᱮ ᱥᱚᱝᱜᱚᱴᱷᱚᱱ ᱞᱮᱠᱟ ᱩᱱᱤ ᱥᱚᱝᱜᱚᱴᱷᱚᱱ ᱜᱮ ᱛᱟᱦᱮᱸ ᱠᱟᱱᱟ, ᱱᱚᱣᱟ ᱱᱤᱛ ᱦᱚᱸ ᱢᱮᱱᱟᱜᱼᱟ᱾ ᱟᱫᱚ ᱱᱩᱭ ᱥᱚᱝᱜᱚᱴᱷᱚᱱ ᱪᱤᱠᱟᱹ ᱠᱮᱫᱟᱭ ᱱᱤᱱᱟᱹᱜ ᱫᱤᱱ ᱫᱷᱚᱨᱮ? ᱟᱵᱚ ᱩᱱᱤ ᱥᱚᱝᱜᱚᱴᱷᱚᱱ ᱢᱟ ᱵᱟᱭ ᱞᱟᱦᱟ ᱫᱟᱲᱮᱭᱟᱜ ᱜᱮᱭᱟᱭ, ᱥᱚᱝᱜᱚᱴᱷᱚᱱ ᱢᱟ ᱪᱟᱵᱟᱭᱮᱱ ᱜᱮᱭᱟ, ᱢᱮᱱᱠᱷᱟᱱ ᱟᱹᱫᱤᱵᱟᱹᱥᱤ ᱠᱚᱦᱚᱸᱭ ᱪᱟᱵᱟ ᱠᱮᱫ ᱠᱚᱣᱟ᱾ ᱱᱚᱣᱟ ᱟᱥᱮᱠᱟ ᱨᱮᱱᱟᱜ ᱱᱚᱣᱟ ᱡᱟᱦᱟᱸ ᱥᱚᱝᱜᱚᱴᱷᱚᱱ, ᱱᱚᱣᱟ ᱛᱟᱞᱟᱛᱮ ᱱᱚᱣᱟ ᱨᱮᱡᱟᱞᱴ ᱱᱤᱛ ᱫᱚ ᱧᱮᱞ ᱧᱟᱢᱚᱜ ᱠᱟᱱᱟ᱾ ᱠᱟᱨᱚᱱ ᱡᱟᱦᱟᱸ ᱛᱤᱱᱟᱹᱜ ᱱᱩᱠᱩ ᱨᱮᱱ ᱢᱟᱱᱮ ᱫᱚᱠᱟᱱ ᱠᱚ ᱪᱟᱞᱟᱣ ᱮᱫᱟ ᱱᱚᱣᱟ ᱧᱩᱛᱩᱢ ᱛᱮ, ᱱᱩᱠᱩ ᱢᱤᱫ ᱵᱟᱨᱭᱟ ᱜᱮ ᱢᱮᱱᱟᱜ ᱠᱚᱣᱟ ᱡᱟᱛᱮ ᱥᱳᱥᱟᱞ ᱢᱤᱰᱤᱭᱟ ᱨᱮᱠᱚ ᱨᱚᱲᱟ ᱦᱟᱺᱰᱤ ᱵᱟᱧᱪᱟᱣ ᱠᱟᱛᱷᱟ ᱠᱚ, ᱢᱮᱱᱠᱷᱟᱱ ᱥᱚᱢᱟᱡᱽ ᱵᱟᱧᱪᱟᱣ ᱠᱟᱛᱷᱟ ᱫᱚ ᱛᱤᱥ ᱦᱚᱸ ᱵᱟᱠᱚ ᱨᱚᱲ ᱠᱟᱫᱟ᱾ ᱦᱟᱺᱰᱤ ᱵᱟᱧᱪᱟᱣ ᱨᱚᱲ ᱞᱟᱹᱜᱤᱫ ᱫᱚᱠᱚ ᱥᱚᱢᱟᱡᱽ ᱨᱮᱠᱚ ᱞᱟᱦᱟ ᱟᱠᱟᱱ ᱜᱮᱭᱟ, ᱢᱮᱱᱠᱷᱟᱱ ᱥᱚᱢᱟᱡᱽ ᱵᱟᱧᱪᱟᱣ ᱠᱟᱛᱷᱟ ᱵᱟᱹᱱᱩᱜ᱾ ᱟᱫᱚ ᱱᱚᱣᱟ ᱥᱚᱝᱜᱚᱴᱷᱚᱱ ᱫᱚ ᱱᱤᱛ ᱫᱷᱟᱹᱨᱤᱡ ᱟᱹᱫᱤᱵᱟᱹᱥᱤ ᱥᱚᱢᱟᱡᱽ ᱦᱚᱸ ᱪᱟᱵᱟ ᱠᱮᱫᱮᱭᱟᱭ, ᱱᱚᱣᱟ ᱫᱚ ᱯᱚᱨᱤᱥᱠᱟᱨᱮᱱ ᱜᱮᱭᱟ᱾ ᱠᱟᱨᱚᱱ ᱟᱵᱚ ᱵᱚᱱ ᱧᱮᱞ ᱢᱟᱥᱮ, ᱱᱤᱛ ᱦᱚᱸ ᱳᱰᱤᱥᱟ ᱯᱚᱱᱚᱛ ᱨᱮᱱᱟᱜ ᱢᱮᱱᱟᱜᱼᱟ ᱟᱹᱫᱤᱵᱟᱹᱥᱤ, ᱚᱱᱟ ᱯᱚᱱᱚᱛ ᱨᱮ ᱛᱤᱱᱟᱹᱜ ᱠᱚ ᱞᱟᱦᱟ ᱫᱟᱲᱮ ᱟᱠᱟᱫᱟ? ᱚᱸᱰᱮ ᱪᱤᱠᱟᱹᱛᱮ ᱡᱷᱚᱛᱚ ᱠᱷᱚᱱ ᱢᱟᱲᱟᱝ ᱥᱚᱝᱜᱚᱴᱷᱚᱱ ᱠᱟᱱ ᱛᱟᱠᱚᱣᱟ ᱟᱥᱮᱠᱟ᱾ ᱚᱱᱟ ᱠᱮ ᱵᱟᱫ ᱟᱥᱮᱠᱟ ᱥᱚᱝᱜᱚᱴᱷᱚᱱ ᱟᱵᱚ ᱵᱮᱝᱜᱚᱞ ᱨᱮᱦᱚᱸ ᱢᱮᱱᱟᱜᱼᱟ, ᱠᱚᱢ ᱵᱮᱥᱤ ᱢᱤᱫ ᱵᱟᱨ ᱦᱚᱲ᱾ ᱚᱱᱠᱟᱜᱮ ᱡᱷᱟᱲᱠᱷᱚᱸᱰ ᱨᱮᱦᱚᱸ ᱢᱮᱱᱟᱜᱼᱟ᱾ ᱟᱫᱚ ᱱᱩᱭ ᱥᱚᱝᱜᱚᱴᱷᱚᱱ ᱫᱚ ᱥᱟᱹᱨᱤᱜᱮ ᱡᱩᱫᱤ ᱵᱟᱭ ᱡᱟᱱᱟᱢ ᱠᱚᱜᱼᱟ ᱱᱚᱣᱟ ᱥᱚᱢᱟᱡᱽ ᱨᱮ, ᱛᱟᱦᱚᱞᱮ ᱯᱟᱞᱮ ᱟᱵᱚ ᱥᱚᱢᱟᱡᱽ ᱨᱮ ᱱᱟᱣᱟ ᱵᱤᱪᱟᱹᱨ, ᱱᱟᱣᱟ ᱰᱟᱦᱟᱨ, ᱱᱟᱣᱟ ᱢᱤᱫᱴᱮᱱ ᱞᱟᱦᱟ ᱨᱮᱱᱟᱜ ᱵᱤᱪᱟᱹᱨ ᱵᱚᱱ ᱧᱟᱢ ᱫᱟᱲᱮ ᱠᱮᱭᱟ, ᱩᱱ ᱤᱧ ᱫᱩᱧ ᱞᱟᱹᱭᱟ, ᱱᱩᱭ ᱜᱚᱢᱠᱮ ᱡᱟᱦᱟᱸᱭ ᱜᱮ ᱱᱚᱣᱟ ᱥᱚᱝᱜᱚᱴᱷᱚᱱᱮ ᱵᱮᱱᱟᱣ ᱠᱮᱫ ᱜᱮᱭᱟᱭ, ᱱᱚᱣᱟ ᱥᱚᱝᱜᱚᱴᱷᱚᱱ ᱱᱚᱣᱟ ᱥᱟᱹᱨᱤᱜᱮ ᱥᱚᱢᱟᱡᱽ ᱨᱮ ᱱᱚᱣᱟ ᱵᱟᱭ ᱵᱤᱪᱟᱹᱨ ᱨᱮ ᱥᱟᱢᱟᱝ ᱫᱟᱲᱮᱭᱟᱜ ᱵᱚᱱᱟᱭ ᱡᱮ ᱪᱮᱫ ᱞᱮᱠᱟ ᱛᱮᱵᱚ ᱞᱟᱦᱟᱭᱟ᱾ ᱱᱚᱣᱟ ᱫᱚ ᱵᱟᱥᱛᱚᱵ ᱠᱟᱛᱷᱟ ᱠᱟᱱᱟ᱾ ᱠᱟᱨᱚᱱ ᱟᱥᱮᱠᱟ ᱛᱮᱦᱮᱧ ᱡᱟᱦᱟᱸ ᱛᱤᱱᱟᱹᱜ ᱠᱟᱹᱢᱤ ᱠᱟᱫᱟᱭ ᱱᱤᱛ ᱫᱷᱟᱹᱨᱤᱡ, ᱤᱧ ᱫᱩᱧ ᱧᱮᱞᱮᱫ ᱜᱮᱭᱟ ᱡᱮ ᱥᱟᱹᱨᱤᱜᱮ ᱠᱳᱱᱳ ᱨᱚᱠᱚᱢ ᱞᱟᱦᱟ ᱞᱮᱠᱟ ᱫᱚ ᱵᱟᱹᱧ ᱧᱮᱞ ᱧᱟᱢ ᱮᱫᱟ᱾ ᱛᱮᱦᱮᱧ ᱦᱚᱸ ᱡᱩᱫᱤ ᱵᱚᱱ ᱧᱮᱞᱟ ᱚᱱᱟ ᱥᱚᱝᱜᱚᱴᱷᱚᱱᱟᱜ ᱯᱚᱨᱤᱥᱛᱷᱤᱛᱤ, ᱢᱤᱫ ᱵᱟᱨ ᱦᱚᱲ ᱜᱮ ᱚᱱᱟ ᱥᱚᱝᱜᱚᱴᱷᱚᱱ ᱨᱮ ᱡᱚᱲᱟᱣ ᱢᱮᱱᱟᱜ ᱠᱚᱣᱟ᱾ ᱵᱟᱹᱠᱤ ᱚᱸᱰᱮ ᱠᱷᱚᱱ ᱡᱟᱦᱟᱸ ᱛᱤᱱᱟᱹᱜ ᱦᱚᱲ ᱠᱚ ᱩᱰᱩᱝ ᱠᱟᱱᱟ, ᱩᱱᱠᱩ ᱜᱮ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮᱠᱚ ᱠᱟᱹᱢᱤ ᱠᱟᱱᱟ᱾ ᱩᱱᱠᱩ ᱥᱚᱝᱜᱚᱴᱷᱚᱱ ᱠᱷᱚᱱ ᱜᱮ ᱧᱮᱞ ᱠᱚᱯᱮ ᱡᱮ ᱟᱨᱦᱚᱸ ᱮᱴᱟᱜ ᱮᱴᱟᱜ ᱜᱚᱱᱚ ᱥᱚᱝᱜᱚᱴᱷᱚᱱ ᱠᱚ, ᱢᱟᱱᱮ ᱟᱨᱦᱚᱸ ᱮᱴᱟᱜ ᱫᱚᱠᱟᱱ ᱠᱚ ᱪᱟᱹᱞᱩ ᱟᱠᱟᱫᱟ᱾ ᱢᱟᱱᱮ ᱚᱱᱟ ᱟᱥᱮᱠᱟ ᱥᱚᱝᱜᱚᱴᱷᱚᱱ ᱠᱷᱚᱱ ᱜᱮ ᱩᱰᱩᱝ ᱠᱟᱛᱮ᱾ ᱢᱮᱱᱠᱷᱟᱱ ᱩᱱᱠᱩ ᱠᱚᱣᱟᱜ ᱵᱤᱪᱟᱹᱨ ᱦᱚᱸ ᱚᱱᱟ ᱟᱥᱮᱠᱟ ᱞᱮᱠᱟᱜᱮ, ᱥᱚᱝᱜᱚᱴᱷᱚᱱ ᱞᱮᱠᱟᱜᱮ ᱵᱤᱪᱟᱹᱨ ᱠᱟᱱᱟ᱾ ᱡᱮᱭᱥᱮ ᱥᱚᱢᱟᱡᱽ ᱨᱮ ᱨᱟᱡᱽᱱᱤᱛᱤ ᱠᱟᱛᱷᱟ ᱵᱟᱵᱚ ᱟᱞᱳᱪᱚᱱᱟᱭᱟ, ᱥᱚᱢᱟᱡᱟᱜ ᱵᱮᱥᱟᱜ ᱵᱟᱵᱚ ᱞᱟᱦᱟᱭᱟ, ᱵᱟᱹᱲᱤᱡᱟᱜ ᱜᱮ ᱵᱚ ᱞᱟᱦᱟᱭᱟ᱾ ᱠᱟᱨᱚᱱ ᱟᱵᱚ ᱵᱚᱱ ᱧᱮᱞ ᱢᱟᱥᱮ, ᱱᱤᱛ ᱫᱷᱟᱹᱵᱤᱡ ᱟᱹᱫᱤᱵᱟᱹᱥᱤ ᱥᱚᱢᱟᱡᱽ ᱨᱮ ᱪᱮᱫᱟᱜ ᱟᱹᱫᱤᱵᱟᱹᱥᱤ ᱥᱚᱢᱟᱡᱽ ᱨᱮ ᱱᱩᱱᱟᱹᱜ ᱫᱤᱱ ᱫᱷᱚᱨᱮ ᱟᱵᱚ ᱵᱟᱵᱚ ᱞᱟᱦᱟ ᱫᱟᱲᱮᱭᱟᱜ ᱠᱟᱱᱟ? ᱟᱵᱚ ᱢᱟ, ᱟᱵᱚ ᱜᱚᱢᱠᱮ ᱢᱟ 1980 ᱥᱟᱞ ᱠᱷᱚᱱ ᱜᱮ ᱠᱟᱹᱢᱤ ᱠᱟᱱᱟᱭ ᱥᱚᱢᱟᱡᱽ ᱤᱫᱤ ᱠᱟᱛᱮ, ᱢᱮᱱᱠᱷᱟᱱ ᱟᱥᱮᱠᱟ ᱢᱟ ᱱᱤᱭᱟᱹ ᱞᱟᱦᱟ ᱠᱷᱚᱱᱮ ᱠᱟᱹᱢᱤ ᱠᱟᱱᱟᱭ, ᱟᱨᱚ ᱯᱷᱩᱨᱜᱟᱹᱞ ᱞᱟᱦᱟ ᱠᱷᱚᱱᱮ ᱠᱟᱹᱢᱤ ᱠᱟᱱᱟ᱾ ᱪᱮᱫᱟᱜ ᱵᱟᱭ ᱡᱩᱢᱤᱫ ᱫᱟᱲᱮᱭᱟᱜ ᱵᱚᱱᱟ? ᱛᱟᱨ ᱢᱟᱱᱮ ᱠᱚᱱᱥᱮᱯᱴ ᱜᱮ ᱵᱷᱩᱞ ᱜᱮᱭᱟ ᱯᱟᱞᱮ᱾ ᱟᱹᱫᱤᱵᱟᱹᱥᱤ ᱥᱮᱸᱜᱮᱞ ᱚᱵᱷᱤᱡᱟᱱ ᱛᱟᱞᱟᱛᱮ ᱵᱷᱟᱨᱚᱛ ᱨᱮᱱ ᱢᱚᱬᱮ ᱜᱚᱴᱮᱡ ᱨᱟᱡᱽ ᱨᱮᱱ ᱟᱹᱫᱤᱵᱟᱹᱥᱤ ᱫᱚᱠᱚ ᱡᱩᱢᱤᱫ ᱟᱠᱟᱱ ᱜᱮᱭᱟ, ᱠᱤᱪᱷᱩ ᱦᱚᱲ ᱨᱮᱦᱚᱸ᱾ ᱚᱱᱟ ᱡᱩᱢᱤᱫ ᱠᱚᱱᱥᱮᱯᱴ ᱮ ᱥᱟᱢᱟᱝ ᱠᱟᱜ ᱵᱚᱱᱟ᱾ ᱮᱠ ᱛᱚ ᱥᱟᱨᱱᱟ ᱫᱷᱚᱨᱚᱢ ᱛᱮᱵᱚ ᱡᱩᱢᱤᱫ ᱠᱟᱱᱟ, ᱚᱱᱟ ᱥᱟᱶ ᱥᱟᱶᱛᱮ ᱥᱟᱱᱛᱟᱞᱤ ᱯᱟᱹᱨᱥᱤ ᱛᱮᱵᱚ ᱡᱩᱢᱤᱫ ᱠᱟᱱᱟ, ᱚᱱᱠᱟᱜᱮ ᱥᱟᱨᱱᱟ ᱫᱷᱚᱨᱚᱢ ᱛᱮᱵᱚ ᱡᱩᱢᱤᱫ ᱠᱟᱱᱟ, ᱚᱱᱠᱟᱜᱮ ᱟᱵᱚ ᱵᱮᱨᱮᱞ ᱫᱟᱜ ᱛᱮᱵᱚ ᱡᱩᱢᱤᱫ ᱠᱟᱱᱟ, ᱚᱱᱠᱟᱜᱮ ᱟᱵᱚᱣᱟᱜ ᱦᱟᱥᱟ ᱵᱷᱟᱥᱟ, ᱪᱟᱹᱠᱨᱤ ᱱᱚᱠᱨᱤ ᱵᱟᱧᱪᱟᱣ ᱞᱟᱹᱜᱤᱫ ᱵᱚ ᱡᱩᱢᱤᱫ ᱠᱟᱱᱟ᱾ ᱱᱚᱣᱟ ᱠᱚᱱᱥᱮᱯᱴ ᱛᱮᱵᱚ ᱡᱩᱢᱤᱫ ᱠᱟᱱᱟ᱾ ᱠᱟᱨᱚᱱ ᱛᱮᱦᱮᱧ ᱥᱮᱸᱜᱮᱞᱤᱡ ᱠᱟᱹᱢᱤ ᱦᱚᱨᱟ ᱡᱟᱦᱟᱸᱭ ᱵᱤᱦᱟᱨ ᱨᱤᱱᱤᱡ ᱠᱟᱹᱢᱤ ᱠᱟᱱᱟᱭ, ᱱᱚᱰᱮ ᱨᱤᱱᱤᱡ ᱵᱮᱝᱜᱚᱞ ᱨᱤᱱᱤᱡ ᱥᱮᱸᱜᱮᱞ ᱦᱚᱸ ᱮᱠ ᱜᱮ ᱠᱟᱹᱢᱤ ᱠᱟᱱᱟᱭ᱾ ᱩᱱᱤ ᱦᱚᱸ ᱦᱟᱸᱰᱮ ᱵᱮᱨᱮᱞ ᱫᱟᱜ ᱛᱮᱜᱮ ᱵᱚᱸᱜᱟ ᱵᱩᱨᱩᱭᱮᱫᱟᱭ, ᱱᱚᱰᱮ ᱱᱩᱭ ᱦᱚᱸ ᱵᱚᱸᱜᱟ ᱵᱩᱨᱩᱭᱮᱫᱟᱭ ᱵᱟᱝᱜᱟᱞ ᱠᱷᱚᱱ᱾ ᱛᱟᱨ ᱢᱟᱱᱮ ᱱᱚᱣᱟ ᱢᱤᱫᱴᱮᱱ ᱡᱩᱢᱤᱫ ᱠᱟᱱ ᱜᱮᱭᱟ᱾ ᱢᱮᱱᱠᱷᱟᱱ ᱟᱥᱮᱠᱟ ᱡᱩᱫᱤ ᱵᱚᱱ ᱧᱮᱞᱟ ᱥᱮ, ᱟᱥᱮᱠᱟ ᱫᱚ ᱵᱟᱹᱱᱩᱜᱼᱟ ᱱᱚᱝᱠᱟᱱᱟᱜ ᱠᱚᱱᱥᱮᱯᱴ ᱜᱮ, ᱡᱩᱢᱤᱫ ᱠᱚᱱᱥᱮᱯᱴ ᱜᱮ ᱵᱟᱹᱱᱩᱜᱼᱟ᱾ ᱩᱱᱤ ᱫᱚ ᱠᱷᱟᱹᱞᱤ ᱞᱟᱹᱭ ᱠᱟᱫᱟᱭ 1925 ᱥᱟᱞ ᱫᱷᱟᱹᱨᱤᱡ ᱟᱵᱚ ᱵᱚ ᱡᱩᱢᱤᱫ ᱫᱚ ᱵᱟᱝᱟ, ᱠᱚᱱᱥᱮᱯᱴ ᱛᱟᱭ ᱱᱚᱣᱟ ᱜᱮ ᱡᱮ ᱚᱞᱪᱤᱠᱤ ᱵᱚ ᱪᱮᱫ ᱠᱚ᱾ ᱟᱨ ᱚᱱᱟ ᱚᱞᱪᱤᱠᱤ ᱪᱮᱫ ᱨᱮᱱᱟᱜ ᱫᱚ ᱪᱟᱵᱟᱭᱮᱱ ᱜᱮ ᱚᱱᱟ ᱠᱚᱱᱥᱮᱯᱴ᱾ ᱟᱨᱚ ᱦᱟᱱᱟ ᱱᱚᱣᱟ ᱵᱷᱤᱛᱨᱤ ᱨᱮ ᱚᱱᱟ ᱵᱮᱨᱮᱞ ᱫᱟᱜ ᱵᱤᱨᱳᱫᱷ ᱛᱮ ᱱᱟᱣᱟ ᱵᱤᱨᱳᱫᱷ ᱠᱟᱛᱮ ᱱᱚᱝᱠᱟᱱᱟᱜ ᱠᱚᱱᱥᱮᱯᱴ ᱵᱟᱝ ᱛᱟᱦᱮᱸ ᱠᱟᱱᱟ ᱞᱟᱦᱟᱛᱮ, ᱤᱧ ᱟᱸᱡᱚᱢ ᱟᱠᱟᱫᱟ᱾ ᱦᱟᱺᱰᱤ ᱵᱟᱧᱪᱟᱣ ᱠᱚᱱᱥᱮᱯᱴ ᱫᱚ ᱵᱟᱝ ᱛᱟᱦᱮᱸ ᱠᱟᱱᱟ ᱯᱟᱞᱮ, ᱢᱮᱱᱠᱷᱟᱱ ᱯᱚᱨᱮ ᱯᱚᱨᱮᱧ ᱧᱮᱞ ᱠᱮᱫᱟ ᱚᱱᱟ ᱱᱤᱭᱮ ᱠᱚ ᱨᱚᱲ ᱮᱫᱟ᱾ ᱟᱫᱚ ᱦᱚᱸᱜᱼᱚ ᱱᱚᱣᱟ ᱠᱚ ᱟᱵᱚ ᱵᱩᱡᱷᱟᱹᱣ ᱦᱩᱭᱩᱜᱼᱟ ᱡᱮ ᱛᱮᱦᱮᱧ ᱟᱥᱮᱠᱟ ᱥᱚᱝᱜᱚᱴᱷᱚᱱ ᱪᱮᱫ ᱠᱟᱹᱢᱤ ᱠᱟᱛᱮ ᱮ ᱩᱫᱩᱜ ᱟᱠᱟᱫ ᱵᱚᱱᱟ ᱡᱮ ᱩᱱᱤ ᱥᱚᱝᱜᱚᱴᱷᱚᱱ ᱱᱤᱛ ᱦᱚᱸ ᱠᱟᱹᱢᱤᱭᱮᱫᱟ, ᱪᱮᱫ ᱮ ᱠᱟᱹᱢᱤ ᱠᱟᱫᱟ? ᱞᱟᱹᱭ ᱢᱮᱥᱮ᱾ ᱛᱮᱦᱮᱧ ᱡᱩᱫᱤ ᱟᱵᱚ ᱥᱟᱱᱛᱟᱞᱤ ᱞᱤᱯᱤ, ᱟᱵᱚ ᱡᱤᱣᱮᱫ ᱵᱚᱸᱜᱟ ᱜᱮ ᱡᱩᱫᱤ ᱥᱟᱱᱛᱟᱞᱤ ᱵᱷᱟᱥᱟ ᱡᱩᱫᱤ ᱵᱟᱭ 8 ᱥᱤᱰᱩᱞ ᱨᱮ ᱥᱮᱞᱮᱫ ᱠᱮᱭᱟᱭ ᱟᱵᱚ ᱡᱤᱣᱮᱫ ᱵᱚᱸᱜᱟ, ᱛᱟᱦᱞᱮ ᱱᱚᱣᱟ ᱢᱟ ᱪᱟᱵᱟ ᱜᱮ ᱛᱟᱦᱮᱸ ᱠᱚᱜᱼᱟ, ᱱᱚᱣᱟ ᱪᱤᱠᱤ ᱜᱮ ᱵᱟᱝ ᱧᱮᱞ ᱧᱟᱢ ᱠᱚᱜᱼᱟ ᱵᱷᱟᱨᱚᱛ ᱨᱮ, ᱱᱚᱣᱟ ᱵᱷᱟᱥᱟ ᱜᱮ ᱵᱟᱝ ᱥᱮᱞᱮᱫ ᱞᱮᱠᱷᱟᱡ᱾ ᱛᱮᱦᱮᱧ ᱥᱩᱫᱷᱩ ᱢᱟᱛᱨᱚ ᱱᱚᱣᱟ ᱟᱹᱰᱤ ᱠᱚᱥᱴᱚ ᱛᱮ ᱟᱵᱚᱭᱤᱡ ᱡᱤᱣᱮᱫ ᱵᱚᱸᱜᱟ ᱢᱟᱹᱱ ᱥᱟᱞᱠᱷᱟᱱ ᱜᱚᱢᱠᱮᱭᱟᱜ ᱫᱟᱨᱟᱭ ᱛᱮ ᱱᱚᱣᱟ ᱡᱚᱠᱷᱚᱱ ᱥᱮᱞᱮᱫ ᱮᱱᱟ, ᱱᱚᱣᱟ ᱛᱚᱵᱮ ᱢᱩᱞᱞᱚᱭ ᱧᱟᱢ ᱠᱮᱫᱟ, ᱛᱚᱵᱮ ᱱᱚᱣᱟ ᱪᱮᱛᱟᱱ ᱨᱮ ᱟᱹᱰᱤ ᱦᱚᱲ ᱠᱚ ᱵᱮᱥ ᱠᱚ ᱵᱩᱡᱷᱟᱹᱣ ᱠᱮᱫᱟ, ᱪᱤᱠᱤ ᱞᱟᱹᱠᱛᱤ ᱢᱮᱱᱟᱜᱼᱟ, ᱪᱤᱠᱤ ᱨᱮᱱᱟᱜ ᱜᱩᱨᱩᱛᱛᱚ ᱧᱟᱢ ᱮᱱᱟ᱾ ᱱᱤᱛ ᱦᱚᱸ ᱢᱟ ᱥᱟᱱᱛᱟᱞᱤ ᱵᱷᱟᱥᱟ ᱛᱮ ᱨᱟᱡᱽ ᱵᱷᱟᱥᱟ ᱵᱟᱝ ᱠᱚ ᱵᱮᱱᱟᱣ ᱟᱠᱟᱫᱟ᱾ ᱱᱤᱛ ᱦᱚᱸ ᱪᱤᱠᱤ ᱛᱮ ᱩᱱᱟᱹᱜ ᱡᱳᱨᱟᱞᱳ ᱵᱷᱟᱵᱮ ᱚᱠᱟ ᱨᱮᱦᱚᱸ ᱚᱞᱚᱜ ᱯᱟᱲᱦᱟᱣ ᱵᱟᱝ ᱪᱟᱞᱟᱜ ᱠᱟᱱᱟ ᱥᱚᱨᱠᱟᱨᱤ ᱨᱮ, ᱥᱠᱩᱞ ᱢᱤᱰᱤᱭᱟᱢ ᱠᱚᱨᱮ᱾ ᱚᱱᱟ ᱢᱤᱫ ᱵᱟᱨᱭᱟ ᱵᱮᱝᱜᱚᱞ ᱨᱮᱠᱚ ᱠᱷᱩᱞᱟᱹᱣ ᱠᱟᱫᱟ, ᱚᱱᱟ ᱛᱮᱜᱮ ᱟᱵᱚᱨᱮᱱ ᱠᱤᱪᱷᱩ ᱜᱟᱱ ᱦᱚᱲ ᱫᱚᱢᱮ ᱠᱚ ᱫᱚᱱ ᱵᱟᱲᱟᱭᱮᱫᱟ᱾ ᱟᱫᱚ ᱦᱚᱸᱜᱼᱚ ᱱᱚᱣᱟ ᱠᱚᱫᱚ ᱵᱟᱝ ᱦᱩᱭᱩᱜᱼᱟ ᱚᱱᱠᱟ ᱫᱚ᱾ ᱢᱤᱫᱴᱮᱱ ᱥᱚᱨᱠᱟᱨᱤ ᱵᱷᱟᱵᱮ ᱡᱩᱫᱤ ᱢᱤᱫᱴᱮᱱ ᱵᱷᱟᱥᱟ 8 ᱨᱟᱡᱽ ᱵᱷᱟᱥᱟ ᱞᱮᱠᱟᱛᱮ ᱠᱟᱹᱢᱤᱜᱼᱟ, ᱛᱟᱦᱚᱞᱮ ᱠᱤᱱᱛᱩ ᱚᱱᱟ ᱨᱮᱱᱟᱜ ᱢᱩᱞᱞᱚ ᱟᱹᱰᱤ ᱢᱟᱨᱟᱝ ᱧᱮᱞᱚᱜᱼᱟ᱾ ᱛᱮᱦᱮᱧ ᱟᱵᱚ ᱵᱚᱱ ᱧᱮᱞ ᱢᱟ, ᱢᱟᱫᱽᱨᱟᱥᱟ ᱵᱳᱨᱰ ᱪᱟᱞᱟᱜ ᱠᱟᱱᱟ, ᱯᱨᱚᱛᱛᱮᱠᱴᱟ ᱵᱷᱟᱨᱚᱛ ᱨᱮ, ᱯᱨᱚᱛᱛᱮᱠᱴᱟ ᱥᱴᱮᱴ ᱨᱮ ᱪᱟᱞᱟᱜ ᱠᱟᱱᱟ᱾ ᱟᱹᱰᱤ ᱡᱟᱭᱜᱟ ᱨᱮᱜᱮ ᱢᱟᱫᱽᱨᱟᱥᱟ ᱵᱳᱨᱰ ᱢᱮᱱᱟᱜᱼᱟ, ᱢᱟᱫᱽᱨᱟᱥᱟ ᱥᱠᱩᱞ ᱪᱟᱞᱟᱜ ᱠᱟᱱᱟ᱾ ᱪᱮᱫᱟᱜ ᱩᱱᱠᱩᱣᱟᱜ ᱪᱟᱞᱟᱜ ᱠᱟᱱᱟ? ᱱᱚᱣᱟ ᱵᱤᱪᱟᱹᱨ ᱢᱟᱵᱚ ᱥᱮ᱾ ᱠᱟᱨᱚᱱ ᱩᱱᱠᱩ ᱢᱟ ᱩᱨᱫᱩ ᱵᱷᱟᱥᱟ ᱠᱚ ᱥᱮᱞᱮᱫ ᱟᱠᱟᱫᱟ ᱥᱮ, ᱩᱨᱫᱩ ᱵᱷᱟᱥᱟ ᱛᱮᱠᱚ ᱯᱟᱲᱦᱟᱜ ᱠᱟᱱᱟ᱾ ᱩᱱᱠᱩᱣᱟᱜ ᱚᱱᱟ ᱞᱤᱯᱤ ᱨᱮᱱᱟᱜ ᱠᱟᱛᱷᱟ ᱫᱚ ᱵᱟᱹᱱᱩᱜᱼᱟ ᱚᱸᱰᱮ ᱫᱚ᱾ ᱟᱨ ᱟᱵᱚᱨᱮᱱ ᱠᱷᱟᱹᱞᱤ ᱱᱩᱠᱩ ᱥᱮᱠᱟᱵᱟᱞᱟ ᱦᱟᱱᱮ ᱥᱮᱫᱟᱭ ᱠᱷᱚᱱ ᱜᱮᱧ ᱧᱮᱞ ᱮᱫᱟ, ᱪᱤᱠᱤ ᱪᱤᱠᱤ ᱛᱮᱠᱚ ᱪᱤᱠᱤ ᱵᱟᱲᱟᱜ ᱠᱟᱱᱟ ᱦᱟᱱᱛᱮ ᱱᱟᱛᱮ᱾ ᱱᱤᱛ ᱦᱚᱸ ᱠᱤᱪᱷᱩ ᱜᱟᱱ ᱩᱱᱠᱩ ᱨᱮᱱ ᱯᱚᱱᱰᱤᱛ ᱢᱮᱱᱟᱜ ᱠᱚᱣᱟ᱾ ᱟᱨ ᱥᱟᱹᱨᱤᱜᱮ ᱱᱚᱣᱟ ᱡᱚᱱᱱᱚ ᱟᱹᱫᱤᱵᱟᱹᱥᱤ ᱥᱚᱢᱟᱡᱽ ᱨᱮ ᱥᱚᱛᱛᱤ ᱱᱩᱠᱩ ᱜᱮ ᱠᱚᱱᱯᱷᱤᱭᱩᱥᱚᱱ ᱠᱚ ᱟᱹᱜᱩ ᱟᱠᱟᱫᱟ᱾ ᱱᱤᱛ ᱡᱟᱦᱟᱸ ᱛᱤᱱᱟᱹᱜ ᱢᱮᱱᱟᱜ ᱠᱚᱣᱟ ᱱᱩᱠᱩ ᱨᱮᱱ ᱪᱟᱢᱪᱟ ᱵᱮᱞᱪᱟ, ᱡᱷᱚᱛᱚ ᱜᱮ ᱠᱤᱱᱛᱩ ᱞᱟᱹᱭ ᱜᱟᱱᱚᱜᱼᱟ ᱯᱩᱨᱟᱹ ᱢᱩᱨᱩᱠ ᱦᱚᱲ ᱠᱟᱱᱟ ᱠᱚ᱾ ᱱᱤᱛ ᱦᱚᱸ ᱥᱟᱱᱛᱟᱞᱤ ᱵᱷᱟᱥᱟ ᱨᱟᱡᱽ ᱵᱷᱟᱥᱟ ᱢᱟ ᱵᱟᱠᱚ ᱞᱟᱹᱭ ᱫᱟᱲᱮᱭᱟᱜ ᱠᱟᱱᱟ ᱡᱷᱟᱲᱠᱷᱚᱸᱰ ᱯᱚᱱᱚᱛ ᱨᱮ᱾ ᱛᱚᱵᱮ ᱜᱮᱥᱮ ᱪᱤᱠᱤᱛᱮ ᱯᱟᱲᱦᱟᱜ ᱮᱦᱚᱵᱚᱜᱼᱟ᱾ ᱚᱱᱟ ᱠᱚᱱᱥᱮᱯᱴ ᱜᱮ ᱵᱟᱹᱱᱩᱜᱼᱟ, ᱟᱠᱚᱣᱟᱜ ᱮᱡᱮᱱᱰᱟ ᱜᱮ ᱵᱟᱹᱱᱩᱜᱼᱟ᱾ ᱟᱫᱚ ᱦᱚᱸᱜᱼᱚ ᱱᱚᱣᱟ ᱯᱚᱨᱤᱥᱛᱷᱤᱛᱤ ᱠᱷᱚᱱ ᱟᱵᱚ ᱜᱮᱵᱚ ᱩᱰᱩᱝ ᱫᱟᱲᱮᱭᱟᱜ ᱠᱚᱣᱟ ᱟᱹᱫᱤᱵᱟᱹᱥᱤ ᱥᱟᱱᱛᱟᱲ ᱥᱚᱢᱟᱡᱽ᱾ ᱠᱟᱨᱚᱱ ᱱᱩᱠᱩ ᱢᱟ ᱜᱚᱡ ᱴᱷᱤᱠ ᱠᱟᱫᱟ ᱠᱚ ᱟᱛᱳ᱾ ᱱᱩᱠᱩ ᱫᱚᱠᱚ ᱮᱠᱫᱚᱢ ᱥᱚᱢᱟᱡᱽ ᱠᱚ ᱜᱚᱡ ᱪᱟᱵᱟ ᱟᱠᱟᱫ ᱜᱮᱭᱟ᱾ ᱡᱮᱴᱩᱠᱩ ᱟᱵᱚ ᱵᱚ ᱵᱟᱧᱪᱟᱣ ᱨᱮᱱᱟᱜ ᱵᱚ ᱠᱳᱥᱤᱥ ᱮᱫᱟ, ᱢᱮᱱᱠᱷᱟᱱ ᱩᱱᱠᱩ ᱟᱨᱦᱚᱸ ᱜᱚᱦᱚᱲ ᱟᱬᱜᱚ ᱨᱮᱱᱟᱜ ᱠᱚ ᱠᱳᱥᱤᱥᱮᱫ ᱜᱮᱭᱟ ᱱᱤᱛ ᱦᱚᱸ᱾ ᱩᱱᱠᱩ ᱠᱩᱞᱤ ᱠᱚ ᱫᱚᱨᱠᱟᱨ ᱡᱮ 1925 ᱥᱟᱞ ᱠᱷᱚᱱ ᱱᱩᱱᱟᱹᱜ ᱫᱤᱱ ᱥᱚᱢᱟᱡᱽ ᱥᱩᱫᱷᱟᱹᱨ ᱨᱮᱱᱟᱜ ᱯᱮ ᱠᱟᱹᱢᱤ ᱠᱮᱫ ᱫᱚ, ᱥᱚᱢᱟᱡᱽ ᱨᱮᱯᱮ ᱠᱟᱹᱢᱤ ᱠᱮᱫᱟ, ᱪᱮᱫ ᱯᱮ ᱠᱟᱹᱢᱤ ᱠᱮᱫᱟ, ᱱᱚᱣᱟ ᱨᱮᱱᱟᱜ ᱵᱮᱠᱠᱷᱟ ᱮᱢ ᱯᱮᱥᱮ ᱵᱚᱭᱦᱟ᱾ ᱡᱮ ᱮᱴᱟᱜ ᱥᱚᱢᱟᱡᱽ ᱠᱷᱚᱱ ᱱᱤᱱᱟᱹᱜ ᱥᱚᱢᱟᱡᱽ ᱞᱮ ᱞᱟᱦᱟ ᱫᱟᱲᱮᱭᱟᱫᱟ᱾ ᱡᱮ ᱟᱫᱚ ᱩᱱᱟᱹᱜ ᱟᱞᱚᱯᱮ ᱠᱟᱹᱢᱤᱭᱟ, ᱟᱫᱚ ᱛᱷᱤᱨᱚᱜ ᱯᱮ, ᱟᱫᱚ ᱡᱤᱨᱟᱹᱜ ᱯᱮ᱾ ᱟᱞᱮ ᱥᱮᱸᱜᱮᱞ ᱵᱟᱞᱟ ᱱᱤᱛ ᱫᱚᱞᱮ ᱠᱟᱹᱢᱤ ᱠᱟᱱᱟ, ᱠᱟᱹᱢᱤ ᱦᱚᱪᱚ ᱯᱮ᱾ ᱛᱮᱦᱮᱧ ᱟᱞᱚᱯᱮ ᱵᱤᱨᱳᱫᱟ, ᱠᱟᱨᱚᱱ ᱟᱯᱮ ᱵᱤᱨᱳᱫ ᱠᱷᱟᱹᱛᱤᱨ ᱛᱮᱜᱮ ᱱᱚᱣᱟ ᱥᱚᱢᱟᱡᱽ ᱫᱚ ᱟᱨᱚ ᱜᱚᱡ ᱴᱷᱤᱠ ᱠᱟᱱᱟ, ᱟᱨᱚ ᱜᱩᱡᱩᱜ ᱜᱮᱭᱟ᱾ ᱛᱮᱦᱮᱧ ᱡᱟᱦᱟᱸ ᱛᱤᱱᱟᱹᱜ ᱦᱟᱺᱰᱤ ᱯᱮ ᱵᱟᱧᱪᱟᱣ ᱨᱮᱦᱚᱸ ᱟᱫᱚ ᱥᱚᱢᱟᱡᱽ ᱫᱚ ᱵᱟᱭ ᱵᱟᱧᱪᱟᱜᱼᱟ᱾ ᱦᱟᱺᱰᱤ ᱯᱮ ᱵᱟᱧᱪᱟᱣ ᱫᱟᱲᱮᱭᱟᱜᱼᱟ ᱥᱮ ᱥᱚᱢᱟᱡᱽ ᱫᱚ ᱵᱟᱭ ᱵᱟᱧᱪᱟᱜᱼᱟ᱾ ᱱᱤᱛ ᱦᱚᱸ ᱯᱮ ᱧᱮᱞᱮᱫ ᱜᱮᱭᱟ ᱟᱛᱳ ᱟᱛᱳ ᱪᱮᱫ ᱯᱚᱨᱤᱥᱛᱷᱤᱛᱤ ᱟᱵᱚᱨᱮᱱ ᱥᱚᱢᱟᱡᱽ ᱨᱮᱱ ᱦᱚᱲᱟᱜ᱾ ᱡᱷᱟᱲᱠᱷᱚᱸᱰ ᱯᱚᱱᱚᱛ ᱨᱮ ᱱᱤᱛᱚᱜ ᱪᱮᱫᱟᱜ ᱮ ᱞᱟᱹᱭᱫᱟ ᱪᱟᱢᱯᱟᱭ ᱥᱚᱨᱮᱱ ᱡᱮ ᱥᱟᱱᱛᱟᱞ ᱯᱟᱨᱜᱟᱱᱟ ᱨᱮ ᱟᱹᱰᱤ ᱜᱟᱱ ᱟᱛᱳ ᱦᱟᱥᱟ ᱨᱮᱡᱚᱜ ᱠᱟᱱᱟ? ᱱᱤᱛᱚᱜ ᱮ ᱞᱟᱹᱭᱫᱟ, ᱤᱧ ᱥᱳᱥᱟᱞ ᱢᱤᱰᱤᱭᱟ ᱨᱮᱧ ᱧᱮᱞᱮᱫ ᱛᱟᱦᱮᱸᱫ᱾ ᱟᱨᱮ ᱵᱷᱟᱭ, ᱚᱱᱟ ᱥᱚᱝᱜᱚᱴᱷᱚᱱ ᱨᱮᱜᱮᱢ ᱛᱟᱦᱮᱸ ᱠᱟᱱ ᱫᱚ ᱪᱟᱢᱯᱟᱭ ᱥᱚᱨᱮᱱ ᱡᱤ, ᱟᱢ ᱢᱟ ᱢᱩᱠᱠᱷᱚᱢᱚᱱᱛᱨᱤ ᱦᱚᱸᱢ ᱛᱟᱦᱮᱸ ᱠᱟᱱᱟ, ᱛᱟᱦᱞᱮ ᱪᱮᱫᱟᱜ ᱚᱱᱟ ᱦᱟᱥᱟ ᱠᱚ ᱵᱟᱝ ᱮᱢ ᱨᱩᱣᱟᱹᱲ ᱫᱟᱲᱮᱭᱟᱫᱟ? ᱟᱯᱮ ᱢᱟ ᱥᱩᱫᱷᱩ ᱨᱟᱡᱽᱱᱤᱛᱤ ᱜᱮᱯᱮ ᱨᱟᱡᱽᱱᱤᱛᱤᱭᱮᱫ ᱜᱮᱭᱟ, ᱢᱮᱱᱠᱷᱟᱱ ᱟᱯᱮ ᱫᱚ ᱥᱚᱢᱟᱡᱽ ᱞᱟᱹᱜᱤᱫ ᱵᱟᱯᱮ ᱵᱤᱪᱟᱹᱨᱮᱫ ᱫᱚ᱾ ᱛᱤᱥ ᱯᱮ ᱵᱤᱪᱟᱹᱨᱟ? ᱛᱮᱦᱮᱧ ᱟᱢ ᱮᱴᱟᱜ ᱡᱟᱭᱜᱟ ᱥᱚᱝᱜᱚᱴᱷᱚᱱ ᱮᱢ ᱠᱚᱨᱟᱣ ᱠᱟᱱᱟ, ᱱᱤᱛᱚᱜ ᱮᱢ ᱞᱟᱹᱭᱫᱟ ᱡᱮ ᱡᱷᱟᱲᱠᱷᱚᱸᱰ ᱨᱮ ᱱᱚᱣᱟ ᱠᱚ ᱦᱩᱭᱩᱜ ᱠᱟᱱᱟ᱾ ᱟᱨᱮ ᱵᱷᱟᱭ, ᱟᱢ ᱦᱚᱸᱛᱚ ᱚᱱᱟ ᱥᱚᱝᱜᱚᱴᱷᱚᱱ ᱮᱢ ᱛᱟᱦᱮᱸ ᱠᱟᱱ ᱜᱮᱭᱟ JMM ᱨᱮ ᱱᱤᱱᱟᱹᱜ ᱫᱤᱱ, ᱪᱮᱫᱟᱜ ᱵᱟᱝ ᱮᱢ ᱨᱟᱠᱟᱵ ᱞᱮᱫᱟ ᱚᱱᱟ ᱠᱟᱛᱷᱟ? ᱛᱟᱨ ᱢᱟᱱᱮ ᱟᱯᱮ ᱡᱷᱚᱛᱚ ᱜᱮ ᱵᱮᱠᱛᱤ ᱥᱟᱨᱛᱷᱚ ᱞᱟᱹᱜᱤᱫ ᱯᱮ ᱠᱟᱹᱢᱤ ᱠᱟᱱᱟ, ᱥᱚᱢᱟᱡᱽ